ᱟᱪᱪᱷᱟ, ᱱᱚᱰᱮ ᱟᱞᱮ ᱵᱟᱝᱞᱟ ᱵᱟᱲᱤ ᱟᱛᱳ ᱞᱟᱛᱟᱨ ᱨᱮ ᱢᱤᱫᱴᱮᱡ ᱟᱹᱰᱤ ᱢᱟᱨᱟᱝ ᱢᱤᱫᱴᱮᱡ ᱫᱩᱨᱜᱷᱚᱴᱚᱱᱟ ᱜᱷᱚᱴᱟᱣᱱᱟ ᱦᱚᱞᱟ, ᱚᱠᱟᱴᱟᱜ ᱫᱚ 11 ᱛᱟᱹᱨᱤᱠᱷ 12 ᱵᱟᱡᱮ ᱚᱠᱛᱮ᱾ ᱛᱚ ᱟᱡ ᱵᱩᱰᱤ ᱜᱚ ᱥᱮ ᱞᱟᱹᱴᱩ ᱜᱚ ᱥᱟᱶᱛᱮ ᱯᱮᱭᱟ ᱜᱤᱫᱽᱨᱟᱹ ᱚᱱᱟ ᱜᱟᱰᱟ, ᱚᱠᱟᱴᱟᱜ ᱢᱚᱫᱟᱛᱤ ᱜᱟᱰᱟ, ᱢᱚᱫᱟᱛᱤ ᱜᱟᱰᱟ, ᱚᱱᱟᱨᱮ ᱦᱟᱹᱠᱩ ᱠᱚ ᱪᱟᱞᱟᱣ ᱞᱮᱱᱟ᱾ ᱢᱮᱱᱠᱷᱟᱱ ᱟᱹᱰᱤ ᱫᱩᱨᱵᱷᱟᱜᱽᱜᱚ ᱨᱮᱭᱟᱜ ᱠᱟᱛᱷᱟ, ᱚᱸᱰᱮ ᱫᱚ ᱩᱱᱠᱩ ᱯᱮᱭᱟ ᱜᱤᱫᱽᱨᱟᱹ ᱢᱩᱫᱽᱨᱮ ᱵᱟᱨᱭᱟ ᱜᱤᱫᱽᱨᱟᱹ ᱫᱚᱠᱤᱱ ᱩᱱᱩᱢᱮᱱᱟ ᱟᱨ ᱩᱱᱩᱢ ᱛᱮ ᱚᱱᱟ ᱩᱱᱩᱢ ᱜᱚᱡ ᱮᱱᱟ ᱠᱤᱱ᱾ ᱛᱚ ᱚᱱᱟ ᱤᱭᱟᱹᱛᱮ ᱱᱚᱰᱮ ᱟᱞᱮ ᱵᱟᱝᱞᱟ ᱵᱟᱲᱤ ᱟᱛᱳ ᱨᱮ ᱟᱹᱰᱤ ᱢᱟᱨᱟᱝ ᱢᱤᱫᱴᱮᱡ ᱜᱷᱚᱴᱚᱱᱟ ᱜᱷᱚᱴᱟᱣᱱᱟ᱾ ᱚᱱᱟ ᱜᱷᱚᱴᱚᱱᱟ ᱨᱮ ᱟᱹᱰᱤ ᱫᱩᱠ ᱞᱮ ᱵᱩᱡᱷᱟᱹᱣ ᱮᱫᱟ᱾ ᱛᱚ ᱚᱱᱟ ᱜᱷᱚᱴᱚᱱᱟ ᱨᱮ ᱦᱚᱞᱟ ᱜᱮ ᱢᱤᱫᱴᱮᱡ ᱚᱠᱟᱴᱟᱜ ᱤᱥᱟ ᱢᱟᱨᱰᱤ ᱧᱩᱛᱩᱢᱟᱱ ᱠᱩᱲᱤ ᱜᱤᱫᱽᱨᱟᱹ, ᱢᱚᱴᱟᱢᱩᱴᱤ 10 ᱵᱚᱪᱷᱚᱨ, 7 ᱵᱚᱪᱷᱚᱨ, 8 ᱵᱚᱪᱷᱚᱨ ᱜᱟᱱ ᱩᱢᱮᱨ ᱨᱮ ᱛᱟᱦᱮᱸ ᱠᱟᱱᱟ, ᱩᱱᱤ ᱫᱚ ᱦᱚᱞᱟ ᱜᱮ ᱚᱱᱟ ᱜᱚᱡ ᱵᱚᱰᱤ ᱥᱮ ᱜᱚᱡ ᱢᱟᱹᱱᱤ ᱧᱟᱢ ᱠᱮᱫᱟ᱾ ᱟᱨ ᱢᱤᱫᱴᱮᱡ ᱚᱠᱟᱴᱟᱜ ᱫᱚ 4 ᱵᱚᱪᱷᱚᱨ ᱩᱢᱮᱨ ᱨᱮ ᱛᱟᱦᱮᱸ ᱠᱟᱱ ᱵᱤᱣᱴᱤ ᱢᱟᱨᱰᱤ, ᱩᱱᱤᱭᱟᱜ ᱫᱚ ᱱᱤᱛ ᱦᱚᱸ ᱵᱟᱝ ᱧᱟᱢ ᱠᱟᱱᱟ᱾ ᱟᱫᱚ ᱛᱮᱦᱮᱧ ᱦᱚᱞᱟ ᱠᱷᱚᱡ ᱩᱱᱠᱩ SDRF ᱵᱟᱦᱤᱱᱤ ᱦᱮᱡ ᱠᱟᱛᱮᱫ ᱯᱩᱨᱟᱹ ᱠᱚ ᱥᱮᱸᱫᱽᱨᱟᱭᱮᱫᱮ ᱠᱟᱱᱟ ᱟᱨ ᱥᱮᱸᱫᱽᱨᱟ ᱛᱮᱜᱮ ᱢᱮᱱᱟᱜ ᱠᱚᱣᱟ᱾ ᱱᱤᱛ ᱦᱚᱸ, ᱛᱮᱦᱮᱧ ᱦᱚᱸ ᱥᱟᱨᱟᱫᱤᱱ ᱠᱚ ᱥᱮᱸᱫᱽᱨᱟ ᱠᱮᱫᱮᱭᱟ ᱟᱨ ᱱᱤᱛ ᱦᱚᱸ ᱚᱱᱟ ᱫᱚ ᱵᱟᱝ ᱧᱟᱢ ᱠᱟᱱᱟ᱾ ᱛᱚ ᱛᱮᱦᱮᱧ ᱟᱞᱮ ᱞᱮ ᱟᱥᱚᱜ ᱠᱟᱱᱟ ᱡᱟᱛᱮ ᱩᱱᱠᱩ SDRF ᱟᱨᱦᱚᱸ ᱠᱚ ᱪᱮᱥᱴᱟᱭ, ᱡᱟᱛᱮ ᱩᱱᱤ ᱚᱠᱟᱴᱟᱜ ᱵᱟᱝ ᱧᱟᱢ ᱟᱠᱟᱱ ᱱᱤᱛ ᱦᱚᱸᱠᱚ ᱩᱱᱤ ᱠᱚ ᱩᱫᱽᱫᱷᱟᱨᱮ᱾ ᱟᱨ ᱟᱞᱮᱭᱟᱜ ᱢᱤᱫᱴᱮᱡ ᱥᱚᱨᱠᱟᱨ ᱥᱮᱫ ᱦᱚᱸ ᱢᱤᱫᱴᱮᱡ ᱟᱞᱮᱭᱟᱜ ᱱᱮᱦᱚᱨ, ᱡᱟᱛᱮ ᱚᱠᱚᱭᱴᱟᱜ ᱜᱤᱫᱽᱨᱟᱹ ᱠᱤᱱ ᱪᱟᱞᱟᱣᱮᱱ, ᱩᱱᱩᱢ ᱜᱚᱡ ᱠᱟᱛᱮ ᱪᱟᱞᱟᱣᱮᱱ, ᱩᱱᱠᱩᱣᱟᱜ ᱯᱚᱨᱤᱵᱟᱨ ᱨᱮ ᱡᱟᱛᱮ ᱢᱤᱫᱴᱮᱡ ᱥᱚᱨᱠᱟᱨ ᱥᱮᱫ ᱠᱷᱚᱱ ᱢᱤᱫᱴᱮᱡ ᱜᱚᱲᱚ ᱠᱚ ᱧᱟᱢ, ᱱᱚᱣᱟ ᱜᱮ ᱟᱞᱮ ᱢᱤᱫᱴᱮᱡ ᱞᱮ ᱫᱟᱹᱵᱤᱭᱮᱫᱟ, ᱡᱟᱛᱮ ᱟᱯᱮ ᱥᱳᱥᱟᱞ ᱢᱤᱰᱤᱭᱟ ᱥᱮ ᱢᱤᱰᱤᱭᱟ ᱛᱷᱨᱩ ᱛᱮ ᱡᱟᱛᱮ ᱡᱚᱛᱚ ᱦᱚᱲ ᱠᱚ ᱵᱟᱲᱟᱭ ᱠᱟᱜ, ᱡᱟᱛᱮ ᱩᱱᱠᱩ ᱥᱚᱨᱠᱟᱨ ᱥᱮᱫ ᱠᱷᱚᱱ ᱢᱤᱫᱴᱮᱡ ᱱᱚᱣᱟ ᱜᱷᱟᱨᱚᱸᱡᱽ ᱨᱮ, ᱨᱮᱸᱜᱮᱡ ᱜᱷᱟᱨᱚᱸᱡᱽ ᱨᱮ ᱢᱤᱫᱴᱮᱡ ᱥᱚᱨᱠᱟᱨ ᱥᱟᱦᱟᱡᱽᱡᱚ ᱠᱚ ᱧᱟᱢ᱾ ᱢᱤᱫ ᱜᱷᱟᱨᱚᱸᱡᱽ ᱞᱮᱠᱟᱜᱮ ᱥᱟᱵ ᱠᱟᱜ ᱢᱮ, ᱩᱱᱠᱩ ᱚᱠᱚᱭᱴᱟᱜ ᱫᱚ ᱛᱮᱦᱮᱧ ᱧᱟᱢ ᱟᱠᱟᱫ ᱩᱱᱤ ᱫᱚ ᱞᱟᱹᱴᱩ ᱵᱚᱭᱦᱟ ᱨᱤᱱᱤᱡ ᱠᱟᱱᱟᱭ, ᱟᱨ ᱚᱠᱚᱭᱴᱟᱜ ᱵᱟᱭ ᱧᱟᱢ ᱟᱠᱟᱫ ᱩᱱᱤ ᱫᱚ ᱠᱟᱹᱴᱤᱡ ᱵᱚᱭᱦᱟ ᱨᱤᱱᱤᱡ ᱜᱤᱫᱽᱨᱟᱹ ᱠᱟᱱᱟᱭ, ᱛᱟᱞᱟᱭᱤᱡ ᱨᱮᱱ᱾ ᱛᱮᱦᱮᱧ ᱜᱟᱨᱡᱮᱱ ᱠᱚ ᱚᱠᱟ ᱠᱚ ᱦᱩᱭᱩᱜ ᱠᱟᱱᱟ, ᱛᱮᱦᱮᱧ ᱟᱵᱚ ᱜᱟᱨᱡᱮᱱ ᱠᱚ ᱢᱤᱫᱴᱮᱡ ᱤᱧ ᱥᱮᱫ ᱠᱷᱚᱱ ᱟᱹᱰᱤ ᱢᱟᱨᱟᱝ ᱢᱤᱫᱴᱮᱡ ᱟᱦᱵᱟᱱ ᱫᱟᱹᱧ ᱥᱮ ᱢᱤᱫᱴᱮᱡ ᱩᱱᱤ ᱫᱚᱦᱚᱭᱮᱫᱟ ᱡᱮ ᱡᱟᱛᱮ ᱟᱵᱚᱨᱮᱱ ᱠᱚ ᱠᱟᱹᱴᱤᱡ ᱜᱤᱫᱽᱨᱟᱹ ᱠᱚ, ᱜᱚᱜᱚ ᱠᱚ ᱥᱮ ᱵᱟᱵᱟ ᱠᱚ ᱢᱚᱡᱽ ᱠᱷᱮᱭᱟᱞ ᱵᱚ ᱫᱚᱦᱚᱭᱟ, ᱡᱟᱛᱮ ᱚᱱᱠᱟᱱᱟᱜ ᱛᱟᱭᱚᱢ ᱫᱟᱨᱟᱢ ᱟᱨᱦᱚᱸ ᱵᱟᱝ ᱦᱩᱭᱩᱜ᱾ ᱛᱮᱦᱮᱧ ᱜᱤᱫᱽᱨᱟᱹ ᱠᱚ ᱧᱮᱞ ᱢᱮ, ᱛᱮᱦᱮᱧ ᱥᱮᱛᱟᱜ ᱠᱷᱚᱱ ᱟᱹᱭᱩᱵ ᱫᱷᱟᱹᱵᱤᱡ ᱟᱠᱚᱨᱮᱱ ᱜᱤᱫᱽᱨᱟᱹ ᱡᱮᱢᱚᱱ ᱠᱷᱮᱭᱟᱞ ᱠᱚ ᱫᱚᱦᱚᱭ ᱠᱚᱣᱟ, ᱡᱟᱛᱮ ᱚᱱᱠᱟᱱᱟᱜ ᱛᱟᱭᱚᱢ ᱫᱟᱨᱟᱢ ᱟᱨᱦᱚᱸ ᱚᱱᱠᱟᱱᱟᱜ ᱜᱷᱚᱴᱚᱱᱟ ᱠᱚ ᱵᱟᱝ ᱜᱷᱚᱴᱟᱜ᱾ ᱱᱤᱭᱟᱹᱜᱮ ᱤᱧ ᱢᱤᱫᱴᱮᱡ ᱜᱟᱨᱡᱮᱱ ᱥᱮᱫ ᱠᱷᱚᱱ ᱜᱟᱨᱡᱮᱱ ᱠᱚ ᱱᱮᱦᱚᱨ ᱠᱚ ᱠᱟᱱᱟ, ᱡᱟᱛᱮ ᱟᱠᱚᱨᱮᱱ ᱜᱤᱫᱽᱨᱟᱹ ᱠᱚ ᱢᱚᱡᱽ ᱟᱨ ᱠᱷᱮᱭᱟᱞ ᱠᱚ ᱫᱚᱦᱚ ᱠᱚ, ᱡᱟᱛᱮ ᱛᱟᱭᱚᱢ ᱚᱱᱠᱟ ᱫᱩᱨᱜᱷᱚᱴᱚᱱᱟ ᱵᱟᱝ ᱜᱷᱚᱴᱟᱜ᱾